ᱡᱮ ᱢᱮᱱᱮᱫᱼᱟᱭ ᱥᱮ ᱤᱧ ᱱᱤᱱᱟᱹᱜ, ᱢᱟᱱᱮ, 50,000 ᱴᱟᱠᱟ ᱟᱹᱜᱩ ᱠᱟᱛᱮᱧ ᱦᱮᱡ ᱟᱠᱟᱱᱟ ᱟᱨ ᱜᱟᱹᱰᱤ ᱰᱚᱠᱩᱢᱮᱱᱴᱥ ᱟᱹᱜᱩ ᱠᱟᱛᱮᱧ ᱦᱮᱡ ᱟᱠᱟᱱᱟ, ᱮᱱᱠᱷᱟᱱ ᱫᱚ ᱟᱡ ᱢᱟ ᱛᱚ ᱦᱩᱱᱟᱹᱝ ᱯᱩᱞᱤᱥ ᱴᱷᱮᱱ ᱠᱚᱢᱯᱞᱮᱱ ᱫᱚᱨᱠᱟᱨ ᱛᱟᱦᱮᱸ ᱠᱟᱱᱟ᱾ ᱥᱳᱥᱟᱞ ᱢᱤᱰᱤᱭᱟ ᱨᱮᱫᱚ ᱪᱮᱫ, ᱥᱳᱥᱟᱞ ᱢᱤᱰᱤᱭᱟ ᱨᱮᱢᱟ ᱩᱱᱤ ᱢᱟ ᱵᱟᱭ ᱧᱟᱢ ᱫᱟᱲᱮᱭᱟᱭᱟ᱾ ᱡᱟᱦᱟᱸᱭ ᱜᱮ ᱡᱩᱫᱤ ᱯᱩᱞᱤᱥ ᱴᱷᱮᱱᱮ ᱠᱚᱢᱯᱞᱮᱱ ᱠᱷᱟᱱ ᱢᱟᱭ ᱧᱟᱢ ᱫᱟᱲᱮᱭᱟᱭᱟ᱾ ᱥᱳᱥᱟᱞ ᱢᱤᱰᱤᱭᱟ ᱨᱮᱫᱚ ᱪᱤᱞᱤ ᱵᱚᱫᱱᱟᱢ ᱜᱮ, ᱤᱧ ᱵᱚᱫᱱᱟᱢ ᱞᱟᱹᱜᱤᱫ ᱜᱮ᱾ ᱵᱟᱠᱷᱟᱱ ᱟᱡᱟᱜ ᱡᱩᱫᱤ ᱯᱩᱭᱥᱟᱹ ᱧᱟᱢ ᱨᱮᱭᱟᱜ ᱛᱟᱦᱮᱱᱟ, ᱰᱚᱠᱩᱢᱮᱱᱴᱥ ᱡᱩᱫᱤ ᱟᱡ ᱧᱟᱢ ᱨᱩᱣᱟᱹᱲ ᱨᱮᱭᱟᱜ ᱠᱷᱚᱡᱚᱜ ᱠᱟᱱᱟᱭ ᱛᱟᱦᱮᱱ, ᱮᱱᱠᱷᱟᱱ ᱟᱡ ᱫᱚ ᱯᱩᱞᱤᱥ ᱴᱷᱮᱱ ᱦᱩᱱᱟᱹᱝ ᱮ ᱠᱚᱢᱯᱞᱮᱱ ᱠᱮᱭᱟ᱾ ᱱᱚᱰᱮ ᱫᱚ ᱵᱟᱭ ᱤᱭᱟᱹ ᱠᱮᱭᱟ ᱦᱩᱱᱟᱹᱝ, ᱱᱚᱝᱠᱟ ᱫᱚ, ᱢᱟᱱᱮ, ᱥᱳᱥᱟᱞ ᱢᱤᱰᱤᱭᱟ ᱨᱮᱫᱚ ᱵᱟᱭ ᱱᱤᱛᱚᱜ ᱢᱤᱫᱴᱮᱱ ᱵᱷᱤᱰᱤᱭᱳ ᱟᱹᱰᱤ ᱡᱟᱹᱥᱛᱤ ᱵᱷᱟᱭᱨᱟᱞᱚᱜ ᱠᱟᱱᱟ, ᱡᱟᱦᱟᱸ ᱵᱷᱤᱰᱤᱭᱳ ᱨᱮᱫᱚ ᱱᱚᱣᱟ ᱵᱟᱰᱟᱭᱚᱜ ᱠᱟᱱᱟ ᱵᱟᱝᱢᱟ ᱡᱟᱦᱟᱸ ᱫᱚ ᱩᱲᱤᱥᱥᱟ ᱨᱮᱱ ᱠᱟᱱ ᱜᱮᱭᱟᱭ, ᱩᱲᱤᱥᱥᱟ ᱡᱟᱦᱟᱸ ᱫᱚ ᱵᱟᱦᱟᱫᱩᱨ ᱥᱚᱨᱮᱱ ᱦᱚᱸ ᱵᱷᱤᱰᱤᱭᱳ ᱵᱮᱱᱟᱣ ᱠᱟᱜᱼᱟ ᱚᱱᱟ ᱵᱟᱵᱚᱫ ᱛᱮ, ᱡᱮ ᱡᱟᱦᱟᱸ ᱫᱩᱞᱟᱹ ᱦᱟᱸᱥᱫᱟ ᱠᱟᱱᱟᱭ, ᱢᱤᱫᱴᱮᱱ ᱵᱟᱵᱟ ᱦᱚᱲ ᱠᱟᱱᱟᱭ, ᱩᱱᱤ ᱨᱮᱱ ᱫᱚ ᱵᱟᱹᱦᱩ ᱦᱟᱸᱜ ᱮ ᱜᱚᱛᱚ ᱟᱠᱟᱱ ᱛᱟᱦᱮᱱᱟ, ᱢᱟᱱᱮ ᱵᱚᱸᱜᱟ ᱛᱟᱞᱟ ᱟᱠᱟᱱ ᱛᱟᱦᱮᱱᱟᱭ᱾ ᱛᱚ ᱩᱱᱠᱩ ᱟᱛᱳ ᱨᱮᱜᱮ ᱢᱤᱫᱴᱮᱱ ᱠᱩᱲᱤ ᱜᱤᱫᱽᱨᱟᱹ ᱦᱮᱡ ᱞᱮᱱᱟ ᱨᱤᱛᱤᱠᱟ ᱦᱮᱢᱵᱨᱚᱢ ᱧᱩᱛᱩᱢ ᱛᱮ᱾ ᱛᱚ ᱩᱱᱤ ᱫᱚᱠᱚ ᱢᱟᱡᱟᱠ ᱠᱮᱫᱮᱭᱟ, ᱩᱱᱤ ᱫᱚᱠᱚ ᱞᱟᱸᱫᱟ ᱟᱫᱮᱭᱟ ᱵᱟᱝᱢᱟ ᱡᱮ ᱟᱢ ᱱᱩᱭ ᱫᱩᱞᱟᱹ ᱦᱟᱸᱥᱫᱟ ᱴᱷᱮᱡ ᱡᱮ ᱟᱢ ᱩᱱᱤ ᱴᱷᱮᱱᱮᱢ ᱛᱟᱦᱮᱱᱟ, ᱩᱱᱤ ᱴᱷᱮᱱᱮᱢ ᱡᱟᱶᱟᱭᱚᱜᱼᱟ᱾ ᱛᱚ ᱚᱱᱠᱟ ᱨᱮᱜᱮ ᱚᱱᱟ ᱢᱟᱡᱟᱠ ᱢᱟᱡᱟᱠ ᱛᱮᱜᱮ ᱠᱟᱛᱷᱟ ᱠᱚ ᱥᱟᱹᱨᱫᱤ ᱠᱮᱜᱼᱟ ᱠᱚ, ᱟᱨ ᱠᱟᱛᱷᱟ ᱥᱟᱹᱨᱫᱤ ᱠᱟᱛᱮ ᱩᱱᱤ ᱨᱤᱛᱤᱠᱟ ᱦᱮᱢᱵᱨᱚᱢ ᱵᱟᱯᱞᱟ ᱦᱚᱸᱭ ᱵᱟᱯᱞᱟᱭᱮᱱᱟ ᱫᱩᱞᱟᱹ ᱦᱟᱸᱥᱫᱟ ᱴᱷᱮᱡ᱾ ᱛᱚ ᱦᱳᱭ ᱠᱟᱛᱮ ᱠᱚ ᱩᱱᱤ ᱫᱩᱞᱟᱹ ᱦᱟᱸᱥᱫᱟ ᱴᱷᱮᱡ ᱡᱟᱦᱟᱸᱭ ᱵᱟᱯᱞᱟᱭᱮᱱᱟ, ᱩᱱᱤ ᱨᱮᱱ ᱫᱚ ᱮᱨᱟ ᱵᱟᱭ ᱛᱟᱦᱮᱸ ᱠᱟᱱ ᱛᱟᱭᱟ, ᱢᱟᱱᱮ ᱩᱱᱤ ᱫᱚ ᱮᱱᱠᱟ ᱜᱮ ᱛᱟᱦᱮᱸ ᱠᱟᱱᱟ, ᱢᱟᱱᱮ ᱟᱡ ᱮᱠᱞᱟ ᱜᱮ ᱛᱟᱦᱮᱸ ᱠᱟᱱᱟ᱾ ᱟᱨ ᱨᱤᱛᱤᱠᱟ ᱦᱮᱢᱵᱨᱚᱢ ᱫᱚ ᱩᱱᱤ ᱫᱚ ᱪᱷᱟᱹᱰᱣᱤ ᱜᱮ ᱛᱟᱦᱮᱸ ᱠᱟᱱᱟ, ᱪᱷᱟᱹᱰᱣᱤ ᱜᱮ ᱛᱟᱦᱮᱸ ᱠᱟᱱᱟ᱾ ᱞᱟᱦᱟ ᱠᱷᱚᱱᱟᱜ ᱩᱱᱤ ᱫᱚ ᱡᱟᱶᱟᱭ ᱠᱟᱱ ᱛᱟᱦᱮᱱᱟᱭ, ᱟᱨ ᱛᱟᱭᱚᱢ ᱛᱮ ᱪᱷᱟᱹᱰᱣᱤ ᱠᱟᱛᱮ ᱜᱮ ᱱᱚᱰᱮ ᱦᱮᱡ ᱞᱮᱱᱟ ᱩᱱᱠᱩ ᱟᱛᱳ ᱨᱮ, ᱟᱨ ᱩᱱᱤ ᱵᱟᱯᱞᱟ ᱠᱮᱫᱮᱭᱟ᱾ ᱵᱟᱯᱞᱟ ᱠᱟᱛᱮ 14 ᱫᱤᱱ ᱵᱟᱫᱽ ᱨᱮᱜᱮ, 14 ᱫᱤᱱ ᱵᱟᱫᱽ ᱨᱮᱜᱮ ᱩᱱᱤ ᱠᱩᱲᱤ ᱟᱫᱚ ᱚᱸᱰᱮ ᱠᱷᱚᱱᱮ ᱫᱟᱹᱲ ᱮᱫᱟ᱾ ᱩᱱᱤ ᱡᱟᱶᱟᱭ ᱚᱲᱟᱜ ᱠᱷᱚᱱ ᱦᱚᱸ, ᱫᱩᱞᱟᱹ ᱦᱟᱸᱥᱫᱟ ᱴᱷᱮᱡ ᱠᱷᱚᱱ ᱦᱚᱸ ᱫᱟᱹᱲ ᱮᱫᱟᱭ᱾ ᱟᱨ ᱡᱟᱦᱟᱸ ᱞᱮᱠᱟ ᱫᱩᱞᱟᱹ ᱦᱟᱸᱥᱫᱟᱭ ᱞᱟᱹᱭᱮᱜᱼᱟ, ᱡᱮ ᱫᱩᱞᱟᱹ ᱦᱟᱸᱥᱫᱟ ᱱᱚᱣᱟ ᱠᱟᱛᱷᱟᱭ ᱞᱟᱹᱭᱮᱜᱼᱟ ᱡᱮ ᱤᱧ ᱴᱷᱮᱱ ᱠᱷᱚᱱ ᱢᱚᱴᱚᱨ ᱥᱟᱭᱠᱮᱞ ᱨᱮᱱᱟᱜ ᱰᱚᱠᱩᱢᱮᱱᱴ ᱟᱨ ᱴᱟᱠᱟ ᱦᱚᱸᱭ ᱤᱫᱤ ᱟᱠᱟᱜᱼᱟ, ᱟᱹᱰᱤᱜᱟᱱ ᱴᱟᱠᱟ ᱦᱚᱸᱭ ᱤᱫᱤ ᱟᱠᱟᱜᱼᱟ, ᱱᱚᱝᱠᱟ ᱩᱱᱤ ᱠᱟᱛᱷᱟᱭ ᱞᱟᱹᱭᱮᱜᱼᱟ᱾ ᱛᱚ ᱜᱟᱛᱮ ᱠᱚ, ᱱᱚᱜᱼᱚ ᱱᱚᱣᱟ ᱠᱷᱟᱹᱛᱤᱨ ᱛᱮᱜᱮ ᱤᱧ ᱢᱟ ᱱᱚᱝᱠᱟᱧ ᱵᱩᱡᱷᱟᱹᱣᱮᱫᱼᱟ ᱡᱮ ᱟᱵᱚ ᱥᱟᱱᱛᱟᱞ ᱠᱩᱲᱤ ᱜᱤᱫᱽᱨᱟᱹ ᱠᱚ ᱜᱚᱡ ᱮᱫ ᱠᱚᱣᱟ᱾ ᱦᱮᱸ, ᱱᱚᱣᱟ ᱨᱮ ᱦᱩᱭ ᱫᱟᱲᱮᱭᱟᱜᱼᱟ ᱡᱮ ᱡᱟᱦᱟᱸ ᱫᱩᱞᱟᱹ ᱦᱟᱸᱥᱫᱟ ᱩᱱᱤᱭᱟᱜ ᱦᱚᱸ ᱫᱳᱥ ᱦᱩᱭ ᱫᱟᱲᱮᱭᱟᱜᱼᱟ, ᱟᱨ ᱨᱤᱛᱤᱠᱟ ᱦᱮᱢᱵᱨᱚᱢ ᱵᱟᱱᱟ ᱦᱚᱲᱟᱜ ᱜᱮ ᱫᱳᱥ ᱦᱩᱭ ᱫᱟᱲᱮᱭᱟᱜᱼᱟ᱾ ᱪᱮᱫᱟᱜ ᱥᱮ ᱠᱚ ᱢᱮᱱᱟ ᱡᱮ ᱡᱟᱦᱟᱸ ᱢᱤᱫ ᱛᱤ ᱛᱮᱫᱚ ᱵᱟᱝ ᱛᱷᱟᱭᱚᱜᱼᱟ, ᱵᱟᱱᱟᱨ ᱛᱤ ᱛᱮᱜᱮ ᱠᱚ ᱛᱷᱟᱭᱚᱭᱟ᱾ ᱢᱤᱫ ᱛᱤ ᱡᱩᱫᱤᱢ ᱱᱚᱝᱠᱟ ᱞᱮᱠᱷᱟᱱ ᱡᱮ ᱵᱟᱝ ᱛᱷᱟᱭᱚᱜᱼᱟ, ᱵᱟᱱᱟᱨ ᱛᱤ ᱜᱮ ᱛᱷᱟᱭᱚ ᱦᱩᱭᱩᱜᱼᱟ᱾ ᱛᱚ ᱵᱟᱱᱟ ᱦᱚᱲᱟᱜ ᱫᱳᱥ ᱦᱩᱭ ᱫᱟᱲᱮᱭᱟᱜᱼᱟ, ᱢᱮᱱᱠᱷᱟᱱ ᱮᱱᱛᱮ ᱨᱮᱦᱚᱸ ᱤᱧ ᱫᱚ ᱱᱚᱣᱟᱧ ᱦᱩᱫᱤᱥᱮᱜᱼᱟ ᱡᱮ ᱡᱟᱦᱟᱸᱭ ᱠᱩᱲᱤ ᱜᱤᱫᱽᱨᱟᱹ ᱠᱟᱱᱟᱭ, ᱡᱟᱦᱟᱸᱭ ᱨᱤᱛᱤᱠᱟ ᱦᱮᱢᱵᱨᱚᱢ, ᱡᱮ ᱩᱱᱟᱹᱜ ᱴᱷᱮᱱ ᱪᱤᱠᱟᱹᱛᱮ ᱪᱷᱟᱹᱰᱣᱤᱭᱮᱱᱟ, ᱩᱱᱟᱹᱜ ᱴᱷᱮᱱ ᱪᱤᱠᱟᱹᱛᱮ ᱪᱷᱟᱹᱰᱣᱤᱭᱮᱱᱟ, ᱩᱱᱟᱹᱜ ᱴᱷᱮᱱ, ᱢᱮᱱᱮᱫᱼᱟ ᱠᱚ ᱡᱮ 14 ᱪᱷᱟᱹᱰᱣᱤ, ᱢᱟᱱᱮ 14 ᱪᱷᱟᱹᱰᱣᱤ ᱠᱩᱲᱤ ᱠᱟᱱᱟᱭ, ᱢᱟᱱᱮ 14 ᱴᱤ ᱫᱚ ᱵᱟᱭ ᱪᱷᱟᱹᱰᱣᱤ ᱠᱟᱱᱟ, ᱢᱮᱱᱠᱷᱟᱱ ᱱᱚᱣᱟ ᱟᱵᱚ ᱵᱚᱱ ᱢᱮᱱ ᱠᱮᱭᱟ ᱡᱮ ᱩᱱᱤ ᱪᱷᱟᱹᱰᱣᱤ ᱠᱟᱱᱟ, ᱢᱟᱱᱮ ᱩᱱᱤ ᱢᱤᱫᱴᱷᱮᱱ ᱩᱱᱤ ᱵᱟᱭ ᱛᱟᱦᱮᱸ ᱩᱨᱤᱡᱚᱜ ᱠᱟᱱᱟ᱾ ᱡᱮᱢᱚᱱ ᱚᱸᱰᱮ ᱠᱚ ᱞᱟᱸᱫᱟ ᱟᱫᱮᱭᱟ, ᱢᱮᱛᱟᱣ ᱫᱮᱭᱟ ᱠᱚ ᱡᱮ ᱟᱢ ᱪᱮᱫ ᱱᱩᱭ ᱴᱷᱮᱱ ᱡᱟᱶᱟᱭᱚᱜᱼᱟ, ᱱᱩᱭ ᱴᱷᱮᱱ ᱛᱟᱦᱮᱱᱟ? ᱛᱚ ᱩᱱᱤ ᱯᱟᱞᱮ ᱩᱱᱟᱹᱜ ᱵᱟᱭ ᱦᱩᱫᱤᱥ ᱞᱮᱜᱼᱟ ᱡᱮ ᱱᱩᱭ ᱴᱷᱮᱱ ᱤᱧ ᱛᱟᱦᱮᱱ ᱠᱷᱟᱱ ᱪᱮᱫ ᱦᱩᱭᱩᱜᱼᱟ, ᱱᱩᱭᱮ ᱛᱟᱦᱮᱸ ᱫᱚᱦᱚ ᱫᱟᱲᱮᱭᱟᱹᱧᱟᱹ, ᱵᱟᱭ ᱫᱚᱦᱚ ᱫᱟᱲᱮᱭᱟᱹᱧᱟᱹ, ᱪᱮᱫ ᱞᱮᱠᱟ ᱥᱩᱠ ᱨᱮᱧ ᱛᱟᱦᱮᱱᱟ, ᱵᱟᱹᱧ ᱥᱩᱠ ᱨᱮᱧ ᱛᱟᱦᱮᱱᱟ᱾ ᱯᱟᱞᱮ ᱩᱱᱤ ᱴᱷᱮᱱ ᱧᱮᱞ ᱠᱮᱜᱼᱟ ᱡᱮ ᱩᱱᱤ ᱠᱟᱱ ᱥᱚᱢᱯᱚᱛᱛᱤ ᱢᱮᱱᱟᱜᱼᱟ, ᱩᱱᱤ ᱴᱷᱮᱱ ᱢᱚᱴᱚᱨ ᱥᱟᱭᱠᱮᱞ ᱢᱮᱱᱟᱜᱼᱟ, ᱟᱨᱦᱚᱸ ᱯᱩᱭᱥᱟᱹ ᱠᱚ ᱢᱮᱱᱟᱜᱼᱟ, ᱚᱱᱠᱟ ᱠᱚ ᱞᱟᱹᱭ ᱟᱫᱮᱭᱟ᱾ ᱛᱚ ᱩᱱᱤ ᱛᱟᱦᱮᱸ ᱨᱮᱵᱮᱱ ᱮᱱᱟ᱾ ᱢᱮᱱᱠᱷᱟᱱ ᱠᱟᱹᱡ ᱫᱤᱱ ᱯᱚᱨᱮ ᱜᱮ, ᱛᱷᱚᱲᱟ ᱫᱤᱱ ᱯᱚᱨᱮ ᱜᱮ ᱩᱱᱤ ᱚᱸᱰᱮ ᱠᱷᱚᱱᱮ ᱩᱰᱩᱠ ᱮᱱᱟ᱾ ᱛᱚ ᱱᱚᱜᱼᱚᱭ ᱱᱤᱭᱟᱹ ᱟᱹᱰᱤ ᱵᱟᱹᱲᱤᱡ ᱟᱵᱚ ᱥᱚᱢᱟᱡᱽ ᱨᱮ ᱡᱮ ᱠᱩᱲᱤ ᱜᱤᱫᱽᱨᱟᱹ ᱦᱚᱸ ᱩᱱᱟᱹᱜ ᱵᱟᱠᱚ ᱦᱩᱫᱤᱥ ᱛᱟᱵᱚᱱ ᱛᱟᱦᱮᱱᱟ ᱡᱮ ᱤᱧ ᱚᱠᱟᱨᱮ ᱥᱩᱠ ᱛᱮᱧ ᱛᱟᱦᱮᱸ ᱫᱟᱲᱮᱭᱟᱜᱼᱟ, ᱟᱨ ᱱᱟᱥᱮᱱᱟᱜ ᱦᱚᱸ ᱫᱩᱠ ᱠᱚᱥᱴᱚ ᱵᱟᱠᱚ ᱥᱟᱦᱟᱣᱟ ᱡᱮ ᱡᱟᱦᱟᱸ ᱨᱮ ᱡᱟᱶᱟᱭ ᱠᱮᱫᱮᱭᱟᱠᱚ ᱚᱸᱰᱮ ᱠᱷᱚᱱ ᱟᱹᱰᱤ ᱩᱥᱟᱹᱨᱟ ᱜᱮ ᱚᱸᱰᱮ ᱠᱷᱚᱱᱮ ᱩᱰᱩᱠ ᱮᱱᱟ᱾ ᱦᱮᱸ, ᱤᱧ ᱢᱮᱱᱟ ᱢᱤᱫᱴᱷᱮᱱ ᱵᱟᱨ ᱴᱷᱮᱱ ᱫᱚ ᱚᱱᱟ ᱫᱚ ᱡᱩᱫᱟᱹ ᱠᱟᱛᱷᱟ ᱠᱟᱱᱟ ᱡᱮ ᱢᱤᱫᱴᱷᱮᱱ ᱩᱱᱤ ᱡᱩᱫᱤ ᱚᱸᱰᱮ ᱵᱮᱥᱛᱮ ᱵᱟᱭ ᱫᱚᱦᱚ ᱞᱮᱫᱮᱭᱟ, ᱚᱱᱠᱟ ᱦᱚᱸᱠᱚ ᱚᱸᱰᱮ ᱠᱷᱚᱱ ᱠᱚ ᱪᱟᱞᱟᱜ ᱠᱟᱱ ᱜᱮᱭᱟ, ᱮᱴᱟᱜ ᱴᱷᱮᱱ ᱠᱚ ᱪᱟᱞᱟᱜ ᱠᱟᱱ ᱜᱮᱭᱟ᱾ ᱢᱮᱱᱠᱷᱟᱱ ᱱᱚᱰᱮ ᱢᱟᱛᱚ ᱩᱱᱤ ᱢᱟ ᱟᱹᱰᱤ ᱴᱷᱮᱱᱮ ᱪᱟᱞᱟᱣ ᱠᱟᱱᱟ᱾ ᱟᱨ ᱦᱩᱭ ᱫᱟᱲᱮᱭᱟᱜᱼᱟ ᱡᱟᱦᱟᱸᱭ ᱫᱩᱞᱟᱹ ᱦᱟᱸᱥᱫᱟ ᱩᱱᱤᱭᱟᱜ ᱦᱚᱸ ᱜᱟᱹᱞᱛᱤ ᱦᱩᱭ ᱫᱟᱲᱮᱭᱟᱜ ᱜᱮᱭᱟ, ᱪᱮᱫᱟᱜ ᱥᱮ ᱩᱱᱤ ᱱᱤᱛᱚᱜ ᱪᱮᱫ ᱮ ᱢᱮᱱᱮᱫᱼᱟ, ᱩᱱᱤ ᱢᱮᱛᱟᱭ ᱠᱟᱱᱟ, ᱚᱱᱟ ᱢᱚᱴᱚᱨ ᱥᱟᱭᱠᱮᱞ ᱨᱮᱱᱟᱜ ᱰᱚᱠᱩᱢᱮᱱᱴ ᱟᱹᱜᱩ ᱠᱟᱹᱛᱤᱧ ᱢᱮ ᱟᱨ ᱴᱟᱠᱟ ᱦᱚᱸ ᱟᱹᱜᱩ ᱠᱟᱹᱛᱤᱧ ᱢᱮ᱾ ᱟᱨ ᱡᱩᱫᱤ ᱚᱱᱟ ᱵᱟᱢ ᱟᱹᱜᱩ ᱦᱚᱴᱚ ᱠᱟᱹᱛᱤᱧ ᱠᱟᱱᱟ, ᱵᱟᱢ ᱤᱢᱟᱹᱧ ᱠᱟᱱᱟ, ᱛᱚ ᱟᱨᱦᱚᱸ ᱤᱧ ᱴᱷᱮᱱ ᱦᱮᱡ ᱨᱩᱣᱟᱹᱲᱚᱜ ᱢᱮ᱾ ᱛᱚ ᱩᱱᱤ ᱫᱩᱞᱟᱹ ᱦᱟᱸᱥᱫᱟ ᱦᱚᱸ ᱢᱤᱫᱴᱮᱱ ᱱᱚᱣᱟ ᱜᱟᱹᱞᱛᱤ ᱡᱮ ᱡᱚᱠᱷᱚᱱ ᱩᱱᱤ ᱚᱱᱟ ᱠᱚ ᱟᱢᱟᱜ ᱥᱟᱵ ᱠᱟᱛᱮ ᱫᱟᱹᱲ ᱠᱮᱜᱼᱟᱭ, ᱛᱚ ᱟᱨ ᱩᱱᱤ ᱠᱚ ᱞᱟᱹᱭᱮᱜᱼᱟ ᱟᱹᱰᱤ ᱴᱷᱮᱱᱮ ᱪᱷᱟᱹᱰᱣᱤ ᱠᱟᱱᱟ, ᱛᱚ ᱩᱱᱤᱭᱟᱜ ᱫᱚ ᱪᱮᱫ ᱵᱷᱚᱨᱚᱥᱟ ᱢᱮᱱᱟᱜᱼᱟ ᱡᱮ ᱟᱢ ᱴᱷᱮᱱ ᱟᱨᱦᱚᱸᱭ ᱦᱤᱡᱩᱜᱼᱟ, ᱪᱚ ᱟᱢ ᱴᱷᱮᱱ ᱛᱟᱦᱮᱱᱟ? ᱛᱚ ᱦᱩᱭ ᱫᱟᱲᱮᱭᱟᱜᱼᱟ ᱟᱢ ᱴᱷᱮᱱ ᱟᱨᱦᱚᱸ ᱵᱟᱭ ᱛᱟᱦᱮᱱᱟ, ᱚᱱᱟ ᱠᱚ ᱠᱷᱟᱹᱞᱤ ᱟᱹᱜᱩ ᱦᱚᱴᱚ ᱠᱟᱛᱟᱢᱟ ᱟᱨ ᱵᱟᱭ ᱛᱟᱦᱮᱱᱟ, ᱟᱨ ᱪᱮᱫᱟᱜ ᱮᱢ ᱦᱚᱦᱚᱣᱟᱭ ᱠᱟᱱᱟ? ᱟᱨ ᱫᱚᱥᱟᱨ ᱠᱟᱛᱷᱟ ᱠᱟᱱᱟ ᱡᱟᱦᱟᱸᱭ ᱨᱤᱛᱤᱠᱟ ᱦᱮᱢᱵᱨᱚᱢ, ᱨᱤᱛᱤᱠᱟ ᱦᱮᱢᱵᱨᱚᱢ ᱦᱚᱸ ᱱᱚᱣᱟ ᱫᱚ ᱟᱹᱰᱤᱜᱟᱱ ᱵᱷᱩᱞᱮ ᱠᱟᱹᱢᱤ ᱟᱠᱟᱫ ᱜᱮᱭᱟ᱾ ᱡᱩᱫᱤ ᱟᱢ ᱩᱱᱤ ᱴᱷᱮᱱ ᱵᱟᱢ ᱛᱟᱦᱮᱱᱟ, ᱡᱩᱫᱤ ᱟᱢ ᱩᱱᱤ ᱴᱷᱮᱱ ᱵᱟᱢ ᱛᱟᱦᱮᱱᱟ, ᱛᱚ ᱟᱢ ᱪᱮᱫ ᱪᱤᱠᱟᱹᱭ ᱢᱮ, ᱟᱢ ᱪᱟᱞᱟᱜ ᱢᱮ, ᱢᱮᱱᱠᱷᱟᱱ ᱩᱱᱤᱭᱟᱜ ᱡᱟᱦᱟᱸ ᱥᱟᱢᱟᱱ ᱠᱟᱱᱟ ᱚᱱᱟ ᱠᱚᱫᱚ ᱟᱢ ᱫᱚ ᱪᱮᱫᱟᱜ ᱮᱢ ᱤᱫᱤᱭᱟ? ᱢᱟᱱᱮ ᱱᱚᱣᱟ ᱛᱮ ᱱᱚᱣᱟ ᱵᱩᱡᱷᱟᱹᱜ ᱠᱟᱱᱟ ᱡᱮ ᱟᱢ ᱫᱚ ᱩᱱᱤ ᱴᱷᱮᱱ ᱮᱢ ᱡᱟᱶᱟᱭ ᱞᱮᱱᱟ, ᱡᱮ ᱩᱱᱤᱭᱟᱜ ᱥᱚᱢᱯᱚᱛᱛᱤ ᱧᱮᱞ ᱠᱟᱛᱮ ᱮᱢ ᱡᱟᱶᱟᱭ ᱞᱮᱱᱟ, ᱡᱮ ᱩᱱᱤᱭᱟᱜ ᱱᱚᱜᱼᱚ ᱱᱤᱭᱟᱹ ᱠᱚ ᱥᱚᱢᱯᱚᱛᱛᱤ ᱤᱧ ᱤᱫᱤᱭ ᱛᱟᱭᱟ᱾ ᱟᱨ ᱡᱟᱦᱟᱸ ᱞᱮᱠᱟ ᱩᱱᱤ ᱠᱩᱲᱤ ᱢᱮᱱᱮᱫ ᱞᱮᱠᱟ ᱡᱮ ᱤᱧ ᱫᱚ ᱩᱱᱤᱭᱟᱜ ᱡᱟᱦᱟᱸ ᱴᱟᱠᱟ ᱟᱨ ᱩᱱᱤᱭᱟᱜ ᱜᱟᱹᱰᱤ ᱨᱮᱱᱟᱜ ᱰᱚᱠᱩᱢᱮᱱᱴ ᱫᱚ ᱵᱟᱹᱧ ᱠᱩᱢᱵᱽᱲᱩ ᱟᱠᱟᱫ ᱛᱟᱭᱟ, ᱛᱚ ᱱᱚᱣᱟ ᱦᱚᱸᱛᱚ ᱦᱩᱭ ᱫᱟᱲᱮᱭᱟᱜᱼᱟ ᱡᱮ ᱩᱱᱤ ᱠᱚᱲᱟ ᱜᱮ, ᱡᱮ ᱩᱱᱤ ᱡᱮᱢᱚᱱᱮ ᱨᱩᱣᱟᱹᱲ ᱪᱟᱞᱟᱜ ᱢᱟ, ᱚᱱᱠᱟ ᱚᱱᱟᱭ ᱡᱚᱵᱚᱨ ᱫᱤ ᱠᱟᱱᱟ, ᱚᱱᱟ ᱟᱡ ᱟᱨᱳᱯ ᱞᱟᱜᱟᱣ ᱠᱟᱛᱮ ᱡᱮ ᱚᱱᱟ ᱠᱚᱭ ᱠᱩᱢᱵᱽᱲᱩ ᱠᱮᱫ ᱛᱤᱧᱟ, ᱡᱮᱢᱚᱱ ᱩᱱᱤ ᱠᱩᱲᱤ ᱨᱩᱣᱟᱹᱲᱚᱜ ᱞᱟᱹᱜᱤᱫ ᱮ ᱵᱟᱫᱽᱫᱷᱚ, ᱱᱚᱣᱟ ᱦᱚᱸᱛᱚ ᱦᱩᱭ ᱫᱟᱲᱮᱭᱟᱜᱼᱟ᱾ ᱛᱚ ᱱᱤᱛᱚᱜ ᱢᱟ ᱦᱟᱸᱜ ᱯᱩᱨᱟᱹᱯᱩᱨᱤ ᱯᱩᱥᱴᱟᱹᱣ ᱫᱚ ᱦᱟᱸᱜ ᱵᱟᱝ ᱵᱩᱡᱷᱟᱹᱜ ᱠᱟᱱᱟ᱾ ᱩᱱᱤ ᱵᱟᱵᱟ ᱦᱚᱲ ᱦᱚᱸ, ᱡᱟᱦᱟᱸ ᱫᱩᱞᱟᱹ ᱦᱟᱸᱥᱫᱟ, ᱩᱱᱤ ᱦᱚᱸ ᱟᱡ ᱥᱮᱫ ᱠᱷᱚᱱ ᱢᱮᱱᱮᱫᱼᱟ ᱡᱮ ᱱᱚᱣᱟ ᱠᱚ ᱥᱟᱢᱟᱱᱮ ᱤᱧᱮ ᱠᱩᱢᱵᱽᱲᱩ ᱟᱠᱟᱫᱼᱟ᱾ ᱟᱨ ᱚᱱᱟ ᱥᱟᱶᱛᱮ ᱨᱤᱛᱤᱠᱟ ᱦᱮᱢᱵᱨᱚᱢ, ᱩᱱᱤ ᱱᱚᱣᱟᱭ ᱢᱮᱱᱮᱫᱼᱟ ᱡᱮ ᱤᱧ ᱫᱚ ᱵᱟᱹᱧ ᱠᱩᱢᱵᱽᱲᱩ ᱟᱠᱟᱫᱼᱟ᱾ ᱛᱚ ᱱᱚᱣᱟ ᱠᱚᱱᱴᱨᱳᱵᱷᱟᱨᱥᱤ ᱛᱮ ᱱᱩᱠᱤᱱᱟᱜ ᱡᱟᱦᱟᱸ ᱱᱚᱣᱟ ᱡᱷᱚᱜᱽᱲᱟ ᱠᱟᱱᱟ, ᱛᱤᱱᱟᱹᱜ ᱥᱟᱺᱜᱤᱧ ᱪᱟᱞᱟᱜ ᱠᱟᱱᱟ, ᱚᱱᱟ ᱵᱟᱵᱚᱫ ᱛᱮ ᱦᱟᱸᱜ ᱤᱧ ᱞᱟᱹᱭ ᱟᱯᱮ ᱜᱮᱭᱟ ᱛᱷᱚᱲᱟ ᱫᱤᱱ ᱵᱟᱫᱽ, ᱢᱟᱱᱮ ᱪᱮᱫ ᱪᱤᱠᱟᱹᱜ ᱠᱟᱱᱟ ᱚᱱᱟ ᱠᱚ ᱠᱷᱚᱵᱚᱨ ᱦᱟᱛᱟᱣ ᱠᱟᱛᱮ ᱤᱧ ᱞᱟᱹᱭ ᱟᱯᱮᱭᱟ᱾ ᱛᱚ ᱟᱯᱮ ᱯᱟᱞᱮ ᱯᱮ ᱦᱩᱫᱤᱥᱮᱜᱼᱟ ᱡᱮ ᱱᱩᱭ ᱦᱚᱸ ᱪᱮᱫ ᱠᱚ ᱵᱷᱤᱰᱤᱭᱳ ᱵᱮᱱᱟᱣᱮᱫᱼᱟ, ᱱᱚᱝᱠᱟᱱᱟᱜ ᱵᱷᱤᱰᱤᱭᱳᱭ ᱵᱮᱱᱟᱣᱮᱫᱼᱟ, ᱱᱚᱣᱟ ᱡᱟᱦᱟᱸ ᱫᱚ ᱤᱱᱯᱷᱚᱨᱢᱮᱥᱚᱱ ᱞᱮᱠᱟᱱᱟᱜ ᱥᱮ ᱥᱚᱢᱟᱡᱽ ᱨᱮᱱᱟᱜ ᱡᱟᱦᱟᱸ ᱠᱚᱱᱴᱨᱳᱵᱷᱟᱨᱥᱤ ᱟᱹᱜᱩᱭᱮᱫᱼᱟ ᱚᱱᱟ ᱵᱟᱵᱚᱫ ᱛᱮ᱾ ᱢᱮᱱᱠᱷᱟᱱ ᱱᱚᱣᱟ ᱫᱚ ᱱᱚᱣᱟ ᱠᱷᱟᱹᱛᱤᱨ ᱛᱤᱧ ᱵᱮᱱᱟᱣ ᱠᱮᱜᱼᱟ ᱡᱮ ᱟᱵᱚᱨᱮᱱ ᱡᱟᱦᱟᱸ ᱥᱚᱢᱟᱡᱽ ᱨᱮᱱ ᱠᱩᱲᱤ ᱜᱤᱫᱽᱨᱟᱹ ᱦᱚᱸ ᱱᱚᱝᱠᱟ ᱵᱟᱠᱚ ᱵᱩᱡᱷᱟᱹᱣᱮᱫ ᱛᱟᱵᱚᱱᱟ ᱡᱮ ᱞᱳᱵᱷ ᱞᱟᱞᱚᱪ ᱛᱮ ᱩᱱᱠᱩ ᱠᱚ ᱵᱟᱯᱞᱟᱜ ᱠᱟᱱᱟ ᱥᱮ ᱞᱳᱵᱷ ᱞᱟᱞᱚᱪ ᱛᱮ ᱟᱹᱰᱤ ᱴᱷᱮᱱ ᱠᱚ ᱡᱟᱶᱟᱭᱚᱜ ᱠᱟᱱᱟ᱾ ᱛᱚ ᱱᱚᱜᱼᱚ ᱱᱤᱭᱟᱹ ᱫᱚ ᱵᱟᱹᱲᱤᱡ ᱠᱟᱛᱷᱟ ᱠᱟᱱᱟ᱾ ᱱᱚᱣᱟ ᱠᱷᱟᱹᱛᱤᱨ ᱦᱚᱸ ᱟᱵᱚ ᱥᱚᱢᱟᱡᱽ ᱨᱮᱱ ᱡᱟᱦᱟᱸᱭ ᱠᱩᱲᱤ ᱜᱤᱫᱽᱨᱟᱹ ᱱᱚᱝᱠᱟ ᱠᱚ ᱜᱚᱡ ᱫᱟᱲᱮ ᱠᱚᱣᱟ᱾ ᱟᱨ ᱟᱹᱰᱤ ᱜᱟᱱ ᱴᱷᱮᱱ ᱱᱚᱝᱠᱟ ᱟᱸᱡᱚᱢ ᱟᱠᱟᱱᱟ ᱡᱮ ᱟᱵᱚ ᱥᱚᱢᱟᱡᱽ ᱨᱮᱱ ᱠᱩᱲᱤ ᱜᱤᱫᱽᱨᱟᱹ ᱠᱚ ᱜᱚᱡ ᱠᱮᱫᱮᱭᱟ ᱟᱨ ᱩᱱᱤ ᱫᱚ ᱦᱟᱸᱰᱮ ᱱᱟᱰᱮ ᱫᱟᱬᱟ ᱵᱟᱲᱟᱭ ᱠᱟᱱ ᱛᱟᱦᱮᱸᱫ, ᱦᱟᱹᱱᱤ ᱠᱚᱲᱟ ᱴᱷᱮᱡ ᱛᱷᱚᱲᱟ ᱫᱤᱱᱮ ᱛᱟᱦᱮᱸᱭᱮᱱᱟ, ᱱᱟᱹᱭ ᱠᱚᱲᱟ ᱴᱷᱮᱡ ᱛᱟᱦᱮᱸᱭᱮᱱᱟ᱾ ᱛᱚ ᱱᱚᱝᱠᱟ ᱨᱮᱫᱚ ᱟᱹᱰᱤ ᱜᱟᱱ ᱦᱚᱲ ᱨᱟᱹᱜᱤᱜ ᱟᱠᱚ᱾ ᱡᱮᱢᱚᱱ ᱱᱤᱛᱚᱜ ᱡᱩᱫᱤ ᱥᱟᱹᱨᱤᱭᱟᱱᱟᱜ ᱜᱮ ᱡᱩᱫᱤ ᱨᱤᱛᱤᱠᱟ ᱦᱮᱢᱵᱨᱚᱢ ᱡᱩᱫᱤ ᱫᱩᱞᱟᱹ ᱦᱟᱸᱥᱫᱟᱣᱟᱜ ᱡᱩᱫᱤ ᱠᱩᱢᱵᱽᱲᱩ ᱟᱠᱟᱫ ᱟᱨ ᱩᱱᱤ ᱡᱩᱫᱤ ᱟᱹᱰᱤ ᱠᱚᱥᱴᱚ ᱠᱟᱛᱮ ᱡᱩᱫᱤ ᱚᱱᱟᱭ ᱟᱨᱡᱟᱣ ᱞᱮᱜᱼᱟ, ᱢᱚᱴᱚᱨ ᱥᱟᱭᱠᱮᱞ ᱦᱟᱛᱟᱣ ᱞᱮᱜᱼᱟ, ᱟᱨᱦᱚᱸ ᱩᱱᱟᱹᱜ ᱴᱟᱠᱟ, ᱵᱟᱲᱟᱭ ᱜᱮᱭᱟᱵᱚᱱ ᱡᱮ ᱴᱟᱠᱟ ᱠᱟᱢᱟᱣ ᱨᱮ ᱛᱤᱱᱟᱹᱜ ᱠᱚᱥᱴᱚ ᱦᱩᱭᱩᱜ ᱛᱟᱦᱮᱱᱟ, ᱡᱮ ᱟᱢ ᱢᱤᱫᱴᱮᱱ ᱢᱚᱴᱚᱨ ᱥᱟᱭᱠᱮᱞ ᱦᱟᱛᱟᱣ ᱞᱟᱹᱜᱤᱫ ᱛᱮ 50,000 ᱴᱟᱠᱟ ᱟᱢ ᱢᱟᱱᱮ ᱫᱚᱦᱚ ᱟᱹᱰᱤ ᱠᱚᱥᱴᱚ ᱜᱮᱭᱟ᱾ ᱟᱨ ᱜᱤᱫᱽᱨᱟᱹ ᱟᱹᱥᱩᱞ ᱛᱩᱞᱩᱡ ᱚᱱᱟ 50,000 ᱴᱟᱠᱟ ᱫᱚᱦᱚ ᱫᱚ ᱟᱹᱰᱤ ᱜᱮ ᱠᱚᱥᱴᱚ ᱜᱮᱭᱟ, ᱪᱮᱫᱟᱜ ᱥᱮ ᱠᱷᱚᱨᱚᱪ ᱤᱫᱤᱜ ᱛᱟᱦᱮᱱᱟ᱾ ᱟᱹᱰᱤᱜᱟᱱ ᱦᱚᱲ ᱟᱹᱰᱤᱜᱟᱱ ᱴᱟᱠᱟ ᱟᱨᱡᱟᱣ ᱠᱟᱛᱮ ᱦᱚᱸ, ᱟᱹᱰᱤᱜᱟᱱ ᱴᱟᱠᱟ ᱢᱟᱹᱦᱱᱟᱹ ᱯᱤᱪᱷᱟᱹ ᱠᱟᱢᱟᱣ ᱠᱟᱛᱮ ᱦᱚᱸ ᱵᱟᱠᱚ ᱫᱚᱦᱚ ᱫᱟᱲᱮᱭᱟᱜ ᱛᱟᱦᱮᱸᱫ᱾ ᱟᱨ ᱩᱱᱤ ᱩᱱᱟᱹᱜ ᱠᱚᱥᱴᱚ ᱠᱟᱛᱮ ᱚᱱᱟ 50,000 ᱴᱟᱠᱟᱭ ᱫᱚᱦᱚ ᱠᱮᱜᱼᱟ, ᱟᱨ ᱚᱱᱟ ᱡᱩᱫᱤ ᱟᱢ ᱵᱟᱨ-ᱯᱮ ᱫᱤᱱ ᱩᱱᱤ ᱴᱷᱮᱱ ᱛᱟᱦᱮᱸ ᱠᱟᱛᱮ ᱡᱩᱫᱤ ᱚᱱᱟᱢ ᱟᱹᱛᱠᱤᱨ ᱛᱟᱭᱟ, ᱛᱚ ᱡᱩᱫᱤ ᱩᱱᱤ ᱵᱷᱟᱹᱜᱤ ᱢᱚᱱᱟᱱ ᱦᱚᱲ ᱠᱟᱱᱟᱭ, ᱛᱚᱵᱮ ᱢᱟ ᱦᱟᱸᱜ ᱱᱚᱣᱟᱭ ᱢᱮᱱᱟ ᱡᱮ, "ᱵᱟᱝ, ᱛᱟᱦᱮᱸ ᱦᱚᱪᱚᱱᱟᱝ, ᱟᱪᱪᱷᱟ, ᱪᱤᱠᱟᱹᱭᱟᱢ, ᱱᱚᱣᱟ ᱫᱚ ᱛᱟᱦᱮᱸ ᱦᱚᱪᱚᱱᱟᱝ, ᱤᱫᱤ ᱠᱮᱫ ᱠᱷᱟᱡ ᱤᱫᱤ ᱠᱮᱜᱼᱟ, ᱤᱧᱟᱹᱜ ᱱᱟᱥᱤᱵ ᱫᱚ ᱵᱟᱭ ᱤᱫᱤ ᱫᱟᱲᱮᱭᱟᱜᱼᱟ, ᱤᱧᱟᱹᱜ ᱵᱚᱦᱚᱜ ᱫᱚ ᱵᱟᱭ ᱤᱫᱤ ᱫᱟᱲᱮᱭᱟᱜᱼᱟ, ᱤᱧᱟᱹᱜ ᱡᱟᱦᱟᱸ ᱢᱚᱞᱚᱝ ᱠᱟᱱᱟ ᱚᱱᱟ ᱫᱚ ᱵᱟᱭ ᱤᱫᱤ ᱫᱟᱲᱮᱭᱟᱜᱼᱟ, ᱤᱧᱟᱹᱜ ᱢᱚᱞᱚᱝ ᱨᱮ ᱡᱟᱦᱟᱸ ᱢᱮᱱᱟᱜᱼᱟ ᱚᱱᱟ ᱫᱚ ᱟᱨᱦᱚᱸ ᱦᱮᱡ ᱨᱩᱣᱟᱹᱲᱚᱜ ᱜᱮᱭᱟ, ᱪᱟᱸᱫᱳ ᱵᱚᱸᱜᱟ ᱤᱧᱮ ᱤᱢᱟᱹᱧᱟ᱾" ᱢᱮᱱᱠᱷᱟᱱ ᱡᱟᱦᱟᱸᱭ ᱡᱩᱫᱤ ᱵᱟᱝ ᱵᱩᱡᱷᱟᱹᱣᱟᱱ ᱦᱚᱲ ᱠᱟᱱᱟᱭ, ᱛᱚ ᱩᱱᱤ ᱫᱚ ᱪᱮᱫ ᱮ ᱢᱮᱱᱟ ᱡᱮ, "ᱩᱱᱟᱹᱜ ᱠᱚᱥᱴᱚ ᱛᱮ ᱤᱧ ᱟᱨᱡᱟᱣ ᱞᱮᱜᱼᱟ, ᱠᱟᱢᱟᱣ ᱞᱮᱜᱼᱟᱹᱧ, ᱟᱨ ᱡᱚᱠᱷᱚᱱ ᱱᱚᱣᱟᱭ ᱤᱫᱤ ᱠᱮᱫ ᱛᱤᱧᱟᱹ, ᱛᱚ ᱤᱧ ᱩᱱᱤ ᱦᱚᱸ ᱵᱟᱹᱧ ᱫᱚᱦᱚᱭᱮᱭᱟ ᱥᱮ ᱩᱱᱤ ᱦᱚᱸ ᱥᱩᱠ ᱛᱮ ᱵᱟᱹᱧ ᱫᱚᱦᱚ ᱦᱚᱪᱚᱣᱟᱭᱟ, ᱛᱟᱦᱮᱸ ᱦᱚᱪᱚᱣᱟᱭᱟ᱾" ᱛᱚ ᱱᱚᱝᱠᱟ ᱨᱮ ᱱᱚᱝᱠᱟ ᱦᱚᱸ ᱦᱩᱭᱩᱜᱼᱟ, ᱱᱚᱝᱠᱟ ᱦᱚᱸ ᱦᱩᱭᱩᱜ ᱛᱟᱦᱮᱱᱟ ᱡᱮ ᱩᱱᱤ ᱵᱟᱭ ᱢᱮᱱᱟ ᱡᱮ ᱩᱱᱤ ᱜᱚᱡᱮᱭᱟ ᱥᱮ ᱩᱱᱤ ᱵᱟᱹᱲᱤᱡᱮᱭᱟ, ᱢᱮᱱᱠᱷᱟᱱ ᱮᱱᱛᱮ ᱨᱮᱦᱚᱸ ᱯᱟᱞᱮ ᱚᱠᱟᱨᱮ ᱧᱟᱢ ᱠᱮᱫᱮᱭᱟ, ᱫᱟᱞ ᱠᱮᱫᱮᱭᱟ, ᱟᱹᱣᱲᱤ ᱜᱮ ᱫᱟᱞ ᱠᱮᱫᱮᱭᱟ, ᱛᱚ ᱩᱱᱤ ᱜᱚᱡ ᱮᱱᱟ᱾ ᱛᱚ ᱱᱚᱝᱠᱟ ᱦᱚᱸ ᱠᱷᱚᱵᱚᱨ ᱟᱸᱡᱚᱢ ᱟᱠᱟᱱᱟ, ᱟᱹᱰᱤ ᱜᱟᱱ ᱴᱷᱮᱡ ᱟᱸᱡᱚᱢ ᱟᱠᱟᱱᱟ ᱟᱨ ᱟᱸᱡᱚᱢᱚᱜ ᱠᱟᱱᱟ᱾ ᱛᱚ ᱚᱱᱟ ᱤᱭᱟᱹᱛᱮ ᱤᱧ ᱡᱟᱦᱟᱸ ᱠᱩᱲᱤ ᱜᱤᱫᱽᱨᱟᱹᱧ ᱢᱮᱛᱟ ᱠᱚᱣᱟ ᱡᱮ, ᱢᱮᱛᱟ ᱯᱮᱭᱟ ᱡᱮ ᱟᱯᱮ ᱦᱚᱸ ᱦᱩᱫᱤᱥ ᱠᱟᱛᱮᱫ ᱜᱮ ᱡᱟᱦᱟᱸ ᱨᱮ ᱵᱚᱞᱚᱱ ᱯᱮ ᱥᱮ ᱡᱟᱦᱟᱸ ᱨᱮ ᱡᱟᱶᱟᱭᱚᱜ ᱯᱮ, ᱡᱮᱢᱚᱱ ᱟᱯᱮ ᱦᱩᱫᱤᱥ ᱯᱮ ᱡᱮ ᱱᱚᱰᱮ ᱤᱧᱟᱹᱜ ᱡᱤᱵᱚᱱ ᱡᱮᱢᱚᱱ ᱯᱩᱨᱟᱹ ᱥᱟᱨᱟ ᱡᱤᱵᱚᱱ ᱠᱷᱟᱸᱰᱟᱜᱼᱟ᱾ ᱟᱨ ᱚᱱᱟ ᱛᱟᱭᱚᱢ ᱡᱟᱦᱟᱸᱭ ᱠᱚᱲᱟ ᱜᱤᱫᱽᱨᱟᱹ ᱦᱚᱸ ᱡᱩᱫᱤ ᱡᱟᱦᱟᱸᱭ ᱠᱩᱲᱤ ᱜᱤᱫᱽᱨᱟᱹᱢ ᱵᱟᱯᱞᱟ ᱤᱫᱤ ᱠᱟᱱᱟ, ᱟᱢ ᱩᱱᱤᱭᱟᱜ, ᱩᱱᱤ ᱵᱟᱪᱷᱱᱟᱣ ᱞᱟᱦᱟᱭ ᱢᱮ ᱡᱮ ᱩᱱᱤ ᱟᱢ ᱴᱷᱮᱱᱮ ᱛᱟᱦᱮᱱᱟ ᱥᱮ ᱵᱟᱭ ᱛᱟᱦᱮᱱᱟ᱾ ᱯᱟᱞᱮ ᱩᱱᱤ ᱚᱱᱠᱟᱱᱤᱡ ᱠᱩᱲᱤ ᱜᱤᱫᱽᱨᱟᱹ ᱠᱟᱱᱟᱭ ᱡᱟᱦᱟᱸᱭ ᱫᱚ ᱚᱱᱮ ᱡᱟᱦᱟᱸ ᱠᱚ ᱢᱮᱱᱮᱫ ᱞᱮᱠᱟ ᱢᱚᱬᱮ ᱪᱷᱟᱹᱰᱣᱤ 14 ᱪᱷᱟᱹᱰᱣᱤ ᱠᱩᱲᱤ ᱠᱟᱱᱟᱭ, ᱯᱟᱞᱮ ᱩᱱᱤ ᱴᱷᱮᱱ ᱟᱢ ᱴᱷᱮᱱ ᱵᱟᱭ ᱛᱟᱦᱮᱱ, ᱛᱚ 2 ᱫᱤᱱ ᱞᱟᱹᱜᱤᱫ ᱫᱚ ᱪᱮᱫ ᱮᱢ ᱫᱚᱦᱚᱭᱮᱭᱟ? ᱛᱚ ᱚᱱᱟᱛᱮ ᱵᱟᱪᱷᱱᱟᱣ ᱠᱟᱛᱮᱫ ᱜᱮ, ᱦᱩᱫᱤᱥ ᱠᱟᱛᱮᱫ ᱜᱮ ᱫᱚᱦᱚ ᱦᱚᱸ ᱞᱟᱹᱠᱛᱤ ᱠᱟᱱᱟ ᱥᱮ ᱛᱟᱦᱮᱱ ᱦᱚᱸ ᱞᱟᱹᱠᱛᱤ ᱠᱟᱱᱟ᱾ ᱛᱚ ᱱᱚᱣᱟ ᱜᱮ ᱛᱮᱦᱮᱧᱟᱜ ᱵᱷᱤᱰᱤᱭᱳ ᱨᱮᱫᱚ ᱛᱟᱦᱮᱸ ᱠᱟᱱᱟ, ᱡᱟᱦᱟᱱᱟᱜ ᱫᱚ ᱵᱟᱹᱧ ᱢᱮᱱ ᱛᱟᱵᱚᱱᱟ ᱟᱨ ᱵᱟᱹᱲᱛᱤ ᱫᱚ, ᱪᱮᱫᱟᱜ ᱥᱮ ᱱᱚᱝᱠᱟᱱᱟᱜ ᱵᱷᱤᱰᱤᱭᱳ ᱢᱟ ᱦᱟᱸᱜ ᱤᱧ ᱢᱟ ᱵᱟᱹᱧ ᱵᱮᱱᱟᱣ ᱛᱟᱦᱮᱱᱟ᱾ ᱤᱧ ᱢᱟ ᱡᱟᱦᱟᱸ ᱥᱟᱢᱟᱡᱤᱠ ᱵᱷᱤᱰᱤᱭᱳ ᱜᱮ ᱵᱮᱥᱤᱧ ᱵᱮᱱᱟᱣ ᱛᱟᱦᱮᱱᱟ, ᱡᱟᱦᱟᱸᱴᱟᱜ ᱫᱚ ᱵᱟᱰᱟᱭ, ᱡᱟᱦᱟᱸᱴᱟᱜ ᱫᱚ ᱡᱟᱦᱟᱱᱟᱜ ᱡᱟᱱᱠᱟᱨᱤ ᱵᱚᱱ ᱵᱟᱰᱟᱭ ᱧᱟᱢ ᱚᱱᱠᱟᱱᱟᱜ᱾ ᱛᱚ ᱚᱱᱟ ᱤᱭᱟᱹᱛᱮ ᱢᱟ ᱱᱤᱛᱚᱜ ᱵᱷᱤᱰᱤᱭᱳ ᱫᱚ ᱤᱱᱟᱹᱜ ᱜᱮ᱾ ᱪᱮᱫ ᱞᱮᱠᱟ ᱯᱮ ᱵᱩᱡᱷᱟᱹᱣ ᱠᱮᱜᱼᱟ, ᱪᱮᱫ ᱠᱚ ᱟᱯᱮᱭᱟᱜ ᱱᱚᱣᱟ ᱵᱟᱵᱚᱫ ᱛᱮ ᱪᱮᱫ ᱠᱚ ᱵᱤᱪᱟᱹᱨ ᱢᱮᱱᱟᱜ ᱛᱟᱯᱮᱭᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾